ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱟᱹᱰᱤᱜᱟᱱ ᱦᱚᱲ ᱫᱚ ᱦᱟᱸᱜ ᱵᱚᱱ ᱠᱩᱥᱤᱭᱟᱜᱼᱟ, ᱟᱹᱰᱤᱜᱟᱱ ᱦᱚᱲ ᱫᱚ ᱦᱟᱸᱜ ᱵᱚᱱ ᱮᱫᱽᱨᱚᱜᱼᱟ, ᱚᱠᱚᱭ ᱠᱚᱛᱮ ᱵᱚᱱ ᱨᱟᱹᱜᱤᱜᱼᱟ, ᱜᱮᱨᱮᱱᱴᱤ ᱵᱟᱹᱱᱩᱜ ᱠᱟᱜᱼᱟ ᱚᱠᱚᱭᱟᱜ ᱥᱤᱪᱩᱭᱮᱥᱚᱱ ᱚᱠᱟ ᱞᱮᱠᱟ ᱦᱟᱸᱜ᱾ ᱤᱧ ᱢᱟ ᱦᱟᱸᱜ ᱢᱮᱱ ᱠᱟᱛᱷᱟᱧ ᱢᱮᱱ ᱜᱮᱭᱟ, ᱮᱫᱽᱨᱚ ᱤᱫᱤᱭᱮᱱᱟᱹᱧ ᱵᱟᱹᱭ ᱵᱟᱹᱭ ᱛᱮ᱾ ᱯᱩᱭᱞᱩ ᱡᱚᱠᱷᱟᱜ ᱨᱮᱫᱚ ᱵᱟᱹᱧ ᱮᱫᱽᱨᱚᱜᱼᱟ, ᱵᱟᱹᱭ ᱵᱟᱹᱭ ᱛᱮᱫᱚᱧ ᱮᱫᱽᱨᱚ ᱤᱫᱤᱜᱼᱟ ᱟᱹᱰᱤ ᱛᱮᱫ᱾ ᱡᱩᱫᱤ ᱚᱱᱟ ᱥᱮᱢ ᱥᱤᱪᱩᱭᱮᱥᱚᱱ ᱨᱤᱯᱤᱴᱚᱜ ᱠᱷᱟᱱ ᱫᱚ ᱟᱫᱚ ᱮᱫᱽᱨᱚ ᱜᱮ ᱵᱩᱡᱷᱟᱹᱜᱼᱟ᱾ ᱠᱟᱛᱷᱟ ᱫᱚ ᱦᱩᱭᱩᱜ ᱠᱟᱱᱟ, ᱥᱮᱢ ᱴᱚᱯᱤᱠ, ᱥᱮᱢ ᱨᱤᱞᱮᱴᱮᱰ ᱡᱤᱱᱤᱥ, ᱡᱟᱦᱟᱸ ᱠᱤ ᱯᱩᱭᱞᱩ ᱦᱤᱞᱳᱜ ᱜᱩᱨᱩᱵᱟᱨ ᱧᱤᱫᱟᱹ ᱡᱟᱦᱟᱸ ᱜᱷᱚᱴᱚᱱᱟ ᱜᱷᱚᱴᱟᱣ ᱞᱮᱱᱟ, ᱤᱱᱟᱹ ᱫᱚᱥᱟᱨ ᱵᱷᱤᱰᱤᱭᱳᱧ ᱵᱮᱱᱟᱣ ᱞᱮᱜᱼᱟ᱾ ᱟᱨᱮᱞ ᱧᱩᱨ ᱛᱮ ᱡᱟᱦᱟᱸ ᱚᱲᱟᱜ ᱫᱩᱣᱟᱹᱨ ᱯᱩᱨᱟᱹ ᱪᱷᱤᱱ ᱪᱷᱚᱛᱚᱨ ᱪᱟᱵᱟ ᱟᱠᱟᱱᱟ ᱵᱷᱚᱸᱡᱽ ᱫᱤᱥᱚᱢ ᱨᱮ᱾ ᱛᱚ ᱚᱱᱟ ᱜᱷᱚᱴᱚᱱᱟ ᱜᱮ ᱫᱚᱥᱟᱨ ᱟᱨᱦᱚᱸ ᱢᱤᱫᱴᱟᱝ ᱵᱷᱤᱰᱤᱭᱳᱧ ᱵᱮᱱᱟᱣ ᱞᱮᱜᱼᱟ᱾ ᱠᱟᱛᱷᱟ ᱫᱚ ᱦᱩᱭᱩᱜ ᱠᱟᱱᱟ, ᱜᱩᱨᱩᱵᱟᱨ ᱧᱤᱫᱟᱹ ᱡᱚ ᱟᱨᱮᱞ ᱧᱩᱨ ᱮᱱᱟ, ᱴᱟᱴᱠᱟ ᱜᱮ ᱦᱚᱭ ᱵᱟᱹᱨᱰᱩ ᱥᱮᱴᱮᱨ ᱮᱱᱟ, ᱡᱚ ᱴᱟᱭᱤᱞᱥ ᱠᱚ ᱮᱡᱵᱮᱥᱴᱟᱨ ᱠᱚ ᱨᱟᱹᱯᱩᱫ ᱮᱱᱛᱮ ᱚᱸᱰᱮᱱ ᱠᱚ ᱚᱲᱟᱜ, ᱚᱸᱰᱮᱱ ᱠᱚ ᱦᱚᱲ ᱡᱚ ᱦᱚᱨᱚᱵᱚᱨᱚᱭᱮᱱᱟ ᱠᱚ, ᱚᱲᱟᱜ ᱫᱩᱣᱟᱹᱨ ᱪᱷᱤᱱ ᱪᱷᱚᱛᱚᱨ ᱮᱱᱟ᱾ ᱚᱱᱟ ᱨᱮᱱᱟᱜ ᱥᱴᱮᱯ ᱪᱮᱫ ᱠᱚᱠᱚ ᱦᱟᱛᱟᱣ ᱠᱮᱜᱼᱟ, ᱪᱮᱫ ᱠᱚᱫᱚ ᱵᱟᱝ ᱠᱚ ᱦᱟᱛᱟᱣ ᱠᱮᱜᱼᱟ᱾ ᱥᱴᱮᱯ ᱫᱚ ᱱᱚᱣᱟ, ᱚᱱᱟ ᱵᱷᱤᱰᱤᱭᱳ ᱨᱮᱦᱚᱸᱧ ᱞᱟᱹᱭ ᱥᱚᱫᱚᱨ ᱞᱮᱜᱼᱟ ᱡᱮ ᱞᱚᱜᱚᱱ ᱫᱷᱟᱨᱟ ᱨᱟᱡᱽᱱᱳᱭᱛᱤᱠ ᱫᱚᱞ ᱠᱚ ᱥᱮᱴᱮᱨᱚᱜ ᱛᱟᱵᱚᱱ ᱯᱮ, ᱜᱚᱲᱚ ᱟᱠᱚ ᱯᱮ, ᱡᱟᱦᱟᱱᱟᱜ ᱜᱮ ᱮᱴᱠᱮᱴᱚᱬᱮ ᱦᱩᱭ ᱟᱠᱟᱱᱟ ᱚᱱᱟ ᱠᱚ ᱥᱚᱢᱟᱫᱷᱟᱱ ᱵᱟᱠᱷᱨᱟ ᱪᱮᱥᱴᱟᱭ ᱛᱟᱵᱚᱱ ᱯᱮ᱾ ᱛᱚ ᱥᱴᱮᱯ ᱱᱚᱝᱠᱟ ᱠᱚ ᱦᱟᱛᱟᱣ ᱠᱮᱜᱼᱟ ᱱᱩᱠᱩ ᱱᱮᱛᱟ ᱢᱚᱱᱛᱨᱤ ᱠᱚ, ᱯᱨᱚᱥᱟᱥᱚᱱᱤᱠ ᱵᱮᱵᱚᱥᱛᱷᱟ ᱨᱤᱱ, ᱱᱩᱠᱩ ᱪᱟᱞᱟᱣ ᱠᱟᱛᱮ ᱦᱟᱸᱜ ᱯᱚᱞᱤᱛᱷᱤᱱ ᱠᱚ, ᱱᱩᱠᱩ ᱡᱚ ᱠᱮᱨᱯᱟᱞ ᱵᱚᱱ ᱞᱟᱹᱭᱮᱫ ᱫᱚ, ᱚᱱᱟ ᱫᱟᱞᱚᱵ ᱵᱟᱠᱷᱨᱟ ᱦᱟᱸᱜ ᱠᱤᱪᱷᱩ ᱠᱚ ᱮᱢ ᱠᱟᱜᱼᱟ, ᱠᱤᱪᱷᱩ ᱠᱚ ᱮᱢ ᱠᱟᱜᱼᱟ, ᱟᱹᱰᱤ ᱜᱟᱱ ᱫᱚ ᱵᱟᱠᱚ ᱮᱢ ᱠᱟᱜᱼᱟ, ᱟᱫᱷᱟ ᱫᱚᱠᱚ ᱧᱟᱢ ᱠᱟᱜᱼᱟ, ᱟᱫᱷᱟ ᱫᱚ ᱵᱟᱠᱚ ᱧᱟᱢ ᱠᱟᱜᱼᱟ᱾ ᱟᱨ ᱱᱚᱣᱟ ᱫᱚ ᱪᱮᱫ ᱢᱟᱱᱮ ᱫᱟᱭᱟ ᱛᱮᱯᱮ ᱮᱢᱚᱜ ᱠᱟᱱᱟ ᱥᱮ ᱪᱮᱫ? ᱮᱱᱮ ᱯᱮ ᱦᱚᱲ ᱜᱟᱱ ᱵᱟᱧᱪᱟᱣ ᱦᱟᱛᱟᱲᱚᱜ ᱯᱮ, ᱦᱟᱯᱮ ᱟᱨ ᱵᱟᱫ ᱵᱟᱹᱠᱤ ᱫᱚ ᱟᱯᱮ ᱫᱚ ᱜᱚᱡ ᱦᱟᱛᱟᱲᱚᱜ ᱯᱮ᱾ ᱱᱚᱣᱟ ᱫᱚ ᱪᱮᱫ? ᱟᱨᱮ ᱡᱷᱚᱛᱚ ᱦᱚᱲᱟᱜ ᱚᱲᱟᱜ ᱵᱚᱨᱵᱟᱫ ᱪᱟᱵᱟ ᱟᱠᱟᱱᱟ᱾ ᱛᱚ ᱚᱸᱰᱮ ᱫᱚ ᱥᱮᱢ, ᱪᱮᱫ ᱤᱧ ᱞᱟᱹᱭᱟ, ᱥᱚᱢᱟᱱ ᱫᱷᱟᱨᱟ ᱛᱮᱜᱮ ᱡᱷᱚᱛᱚ ᱦᱚᱲ ᱜᱮ ᱡᱟᱦᱟᱱᱟᱜ ᱨᱤᱞᱤᱯ ᱧᱟᱢ ᱠᱟᱛᱷᱟ, ᱡᱷᱚᱛᱚ ᱦᱚᱲ ᱜᱮ ᱥᱚᱢᱟᱱ ᱛᱮ ᱧᱟᱢ ᱫᱚᱨᱠᱟᱨ ᱚᱸᱰᱮ ᱫᱚ᱾ ᱡᱩᱫᱤ ᱠᱮᱨᱯᱟᱞ ᱯᱮ ᱮᱢᱟ ᱠᱚ ᱠᱟᱱᱟ ᱚᱱᱟ ᱫᱟᱞᱚᱵ ᱵᱟᱠᱷᱨᱟ, ᱛᱚᱵᱮ ᱫᱚ ᱚᱱᱟ ᱡᱷᱚᱛᱚ ᱦᱚᱲ ᱜᱮ ᱮᱢᱟ ᱠᱚᱯᱮ᱾ ᱟᱨ ᱡᱷᱚᱛᱚ ᱦᱚᱲᱟᱜ ᱜᱮ ᱚᱲᱟᱜ ᱢᱟ ᱪᱷᱤᱱ ᱪᱷᱚᱛᱚᱨ ᱪᱟᱵᱟ ᱟᱠᱟᱱᱟ᱾ ᱡᱩᱫᱤ ᱡᱚᱢᱟᱜ ᱯᱮ ᱮᱢᱟ ᱠᱚ ᱠᱟᱱᱟ, ᱡᱷᱚᱛᱚ ᱦᱚᱲ ᱜᱮ ᱮᱢᱟ ᱠᱚᱯᱮ᱾ ᱥᱮ ᱵᱟᱝᱟ ᱢᱤᱫ ᱵᱩᱨᱩ ᱛᱟᱵᱮᱱ ᱯᱮ ᱤᱫᱤᱭᱟ, ᱡᱮ ᱢᱚᱬᱮ ᱦᱚᱲ ᱡᱚᱢ ᱦᱟᱛᱟᱲ ᱯᱮ, ᱦᱮᱸ, ᱟᱯᱮ ᱵᱟᱧᱪᱟᱣ ᱦᱟᱛᱟᱲᱚᱜ ᱯᱮ, ᱛᱟᱨᱯᱚᱨᱮ ᱦᱟᱹᱱᱠᱩᱣᱟᱜ ᱠᱟᱛᱷᱟ ᱦᱟᱸᱜ ᱵᱚᱱ ᱧᱮᱞᱟ, ᱚᱱᱠᱟ ᱢᱟ ᱵᱟᱝᱟ ᱥᱮ᱾ ᱥᱮ ᱥᱚᱨᱠᱟᱨ ᱴᱷᱮᱡ ᱵᱟᱹᱱᱩᱜ ᱠᱟᱜᱼᱟ ᱯᱩᱭᱥᱟᱹ, ᱴᱟᱠᱟ ᱯᱩᱭᱥᱟᱹ ᱵᱟᱹᱱᱩᱜ ᱠᱟᱜᱼᱟ, ᱴᱟᱠᱟ ᱯᱩᱭᱥᱟᱹ ᱵᱟᱹᱱᱩᱜᱼᱟ, ᱱᱚᱣᱟ ᱠᱟᱛᱷᱟ ᱯᱮ ᱞᱟᱹᱭ ᱞᱮᱠᱷᱟᱱ ᱢᱟ ᱟᱹᱰᱤ ᱞᱟᱸᱫᱟ ᱵᱩᱡᱷᱟᱹᱜᱼᱟ᱾ ᱢᱟᱱᱮ ᱱᱚᱜᱼᱚᱭ ᱱᱚᱝᱠᱟᱱ ᱯᱚᱨᱤᱥᱛᱷᱤᱛᱤ ᱨᱮ ᱢᱟᱱᱮ ᱛᱤᱱᱟᱹᱜ ᱠᱚᱥᱴᱚ ᱛᱮ ᱚᱸᱰᱮᱱ ᱠᱚ ᱦᱚᱲ ᱠᱚ ᱛᱟᱦᱮᱱ ᱠᱟᱱᱟ, ᱟᱨ ᱱᱩᱠᱩ ᱫᱚ ᱪᱮᱫ ᱦᱚᱸ ᱴᱮᱱᱥᱚᱱ ᱜᱮ ᱵᱟᱝᱟ᱾ ᱛᱮᱦᱮᱧᱟᱜ ᱱᱤᱭᱩᱡᱽ ᱨᱤᱧ ᱧᱮᱞᱮᱜᱼᱟ, ᱱᱩᱭ ᱡᱚ ᱨᱮᱵᱷᱤᱱᱤᱭᱩ ᱢᱤᱱᱤᱥᱴᱟᱨ ᱛᱮᱦᱮᱧᱚᱜ ᱮ ᱪᱟᱞᱟᱣ ᱟᱠᱟᱱᱟᱭ ᱡᱟᱛᱨᱟ ᱧᱮᱞ᱾ ᱢᱟᱱᱮ ᱵᱷᱚᱸᱡᱽ ᱫᱤᱥᱚᱢ ᱛᱮ ᱦᱮᱡ ᱟᱠᱟᱱᱟᱭ, ᱡᱟᱦᱟᱸᱭ ᱠᱚᱣᱟᱜ ᱚᱲᱟᱜ ᱫᱩᱣᱟᱹᱨ ᱮᱴᱠᱮᱴᱚᱬᱮ ᱟᱠᱟᱱᱟ, ᱪᱷᱤᱱ ᱪᱷᱚᱛᱨᱚ ᱟᱠᱟᱱᱟ, ᱡᱟᱛᱨᱟ ᱧᱮᱞᱮ ᱦᱮᱡ ᱟᱠᱟᱱᱟᱭ᱾ ᱵᱟᱵᱟ ᱜᱚᱡᱽᱡᱮᱥᱥᱚᱨ ᱜᱟᱭᱟᱱ ᱵᱟᱹᱠᱷᱩᱞ, ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱡᱟᱛᱨᱟ ᱧᱮᱧᱮᱞ, ᱫᱤᱱ ᱵᱮᱲᱟ ᱡᱟᱛᱨᱟᱭ ᱧᱮᱞᱮᱜᱼᱟᱭ ᱡᱮ ᱵᱷᱟᱹᱜᱤ ᱟᱠᱟᱱᱟ ᱥᱮ ᱵᱟᱝᱟ ᱱᱚᱣᱟ ᱱᱟᱴᱚᱠᱴᱟ, ᱱᱚᱣᱟ ᱯᱚᱛᱚᱵ ᱟᱹᱰᱤ ᱵᱮᱥ ᱟᱠᱟᱱᱟ ᱥᱮ ᱵᱟᱹᱲᱤᱡ ᱟᱠᱟᱱᱟ, ᱨᱮᱠᱚᱨᱰ ᱰᱮᱱᱥ ᱠᱚ ᱠᱟᱹᱴᱤᱡ ᱧᱮᱞ ᱦᱩᱭᱩᱜᱼᱟ᱾ ᱡᱟᱛᱨᱟ ᱧᱮᱧᱮᱞᱮ ᱦᱮᱡ ᱟᱠᱟᱱᱟ᱾ ᱞᱟᱡᱟᱣ ᱵᱩᱡᱷᱟᱹᱣ ᱠᱟᱛᱷᱟ, ᱡᱟᱛᱨᱟ ᱧᱮᱞ ᱫᱚ ᱪᱮᱫᱟᱜ ᱯᱮ ᱦᱤᱡᱩᱜ ᱠᱟᱱᱟ ᱢᱟᱥᱮ? ᱜᱩᱨᱩᱵᱟᱨ ᱧᱤᱫᱟᱹ ᱨᱮ ᱜᱷᱚᱴᱚᱱᱟ ᱜᱷᱚᱴᱟᱣ ᱠᱟᱱᱟ, ᱟᱯᱮ ᱴᱷᱮᱡ ᱫᱚ ᱨᱤᱯᱳᱨᱴ ᱜᱮ ᱵᱟᱹᱱᱩᱜᱼᱟ, ᱵᱟᱝ ᱥᱮᱴᱮᱨ ᱟᱠᱟᱱᱟ ᱡᱮ ᱱᱚᱰᱮᱱ ᱠᱚ ᱦᱚᱲ ᱮᱴᱠᱮᱴᱚᱬᱮ ᱨᱮ ᱦᱮᱱᱟᱜ ᱠᱚᱣᱟ, ᱪᱤᱠᱟᱹ ᱟᱠᱟᱱᱟ, ᱨᱤᱯᱳᱨᱴ ᱠᱚ ᱵᱟᱝ ᱥᱮᱴᱮᱨ ᱠᱟᱱᱟ᱾ ᱟᱯᱮ ᱢᱟ ᱰᱟᱭᱨᱮᱠᱴ ᱨᱤᱞᱤᱯ ᱯᱷᱚᱸᱰ ᱟᱹᱜᱩ ᱠᱟᱛᱮᱫ ᱟᱨ ᱵᱟᱝ ᱪᱮᱫ ᱠᱚ ᱫᱚᱨᱠᱟᱨ ᱚᱸᱰᱮᱱ ᱠᱚ ᱦᱚᱲ ᱡᱟᱦᱟᱸ ᱞᱮᱠᱟ ᱮᱴᱠᱮᱴᱚᱬᱮ ᱨᱮ ᱦᱮᱱᱟᱜ ᱠᱚᱣᱟ, ᱩᱱᱠᱩ ᱵᱟᱠᱷᱨᱟ ᱨᱤᱞᱤᱯ ᱟᱹᱜᱩ ᱠᱟᱛᱮᱫ ᱯᱮ ᱥᱮᱴᱮᱨᱚᱜᱼᱟ, ᱚᱱᱟ ᱡᱤᱱᱤᱥ ᱫᱚ ᱵᱟᱝᱟ᱾ ᱡᱟᱛᱨᱟ ᱧᱮᱞ ᱯᱮ ᱦᱤᱡᱩᱜ ᱠᱟᱱᱟ᱾ ᱢᱤᱫ ᱫᱤᱱ ᱯᱩᱭᱞᱩ ᱦᱤᱞᱳᱜ ᱢᱤᱫ ᱦᱚᱲᱮ ᱦᱤᱡᱩᱜ ᱛᱮ ᱩᱱᱤ ᱧᱮᱞ ᱤᱫᱤ, ᱟᱪᱪᱷᱟ, ᱟᱪᱪᱷᱟ, ᱚᱲᱟᱜ ᱫᱩᱣᱟᱹᱨ ᱨᱟᱹᱯᱩᱫ ᱟᱠᱟᱱ ᱛᱟᱯᱮᱭᱟ ᱛᱚ, ᱴᱷᱤᱠ ᱜᱮᱭᱟ, ᱧᱟᱢ ᱟᱯᱮ᱾ ᱫᱚᱥᱟᱨ ᱟᱨ ᱢᱤᱫ ᱦᱚᱲᱮ ᱦᱤᱡᱩᱜᱼᱟ ᱱᱟᱣᱟᱱᱤᱡ, ᱩᱱᱤ ᱯᱟᱹᱨᱤ ᱧᱮᱞᱟᱭ, ᱟᱪᱪᱷᱟ, ᱨᱟᱹᱯᱩᱫ ᱟᱠᱟᱱᱟ ᱵᱟ, ᱟᱪᱪᱷᱟ, ᱟᱪᱪᱷᱟ, ᱚᱦᱚ ᱠᱚ ᱜᱚᱡ ᱟᱠᱟᱱᱟ ᱰᱟᱹᱝᱨᱤ ᱠᱚ ᱵᱟ, ᱴᱷᱤᱠ ᱜᱮᱭᱟ, ᱦᱳ, ᱴᱷᱤᱠ ᱜᱮᱭᱟᱧ ᱵᱮᱵᱚᱥᱛᱷᱟᱭᱮᱫᱼᱟ᱾ ᱛᱮᱥᱟᱨ ᱟᱨ ᱢᱤᱫ ᱦᱚᱲᱮ ᱦᱤᱡᱩᱜᱼᱟᱭ, ᱟᱪᱪᱷᱟ, ᱟᱪᱪᱷᱟ, ᱨᱟᱹᱯᱩᱫ ᱟᱠᱟᱱᱟ ᱵᱟ ᱚᱲᱟᱜ ᱫᱩᱣᱟᱹᱨ ᱠᱚ ᱵᱟ, ᱚᱦᱚ, ᱚᱠᱚᱭ ᱠᱚᱯᱮ ᱵᱟᱡᱟᱣᱮᱱᱟ? ᱦᱮᱸ, ᱢᱟᱱᱮ ᱚᱸᱰᱮ ᱫᱚ ᱡᱟᱛᱨᱟ ᱦᱩᱭᱩᱜ ᱠᱟᱱᱟ ᱛᱚ, ᱡᱩᱨᱤ ᱫᱤᱱ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ, ᱧᱮᱧᱮᱞ ᱠᱚ ᱦᱮᱡ ᱟᱠᱟᱱᱟ᱾ ᱚᱸᱰᱮ ᱦᱟᱸᱜ ᱡᱟᱛᱨᱟ ᱦᱩᱭᱩᱜ ᱠᱟᱱᱟ, ᱚᱠᱟ ᱞᱮᱠᱟ ᱡᱟᱛᱨᱟ ᱪᱟᱹᱞᱩ ᱟᱠᱟᱱᱟ᱾ ᱫᱤᱱ ᱦᱤᱞᱳᱜ ᱠᱚ ᱥᱤᱨᱤᱭᱟᱞ ᱟᱠᱟᱱᱟ ᱢᱤᱢᱤᱫᱴᱟᱝ, ᱢᱟᱱᱮ ᱱᱤᱭᱩᱡᱽ ᱨᱮ ᱫᱤᱱ ᱜᱤᱧ ᱧᱮᱞᱮᱫᱼᱟ, ᱫᱤᱱ ᱜᱮᱠᱚ ᱦᱤᱡᱩᱜ ᱠᱟᱱᱟ ᱧᱮᱧᱮᱞ᱾ ᱟᱨ ᱪᱮᱫ ᱯᱮ ᱧᱟᱢ ᱞᱟᱹᱜᱤᱫ ᱚᱸᱰᱮ ᱫᱚ ᱧᱮᱧᱮᱞ? ᱚᱱᱟ ᱢᱟ, ᱚᱸᱰᱮ ᱢᱟ ᱪᱷᱤᱱ ᱪᱷᱚᱛᱚᱨ ᱟᱠᱟᱱᱟ᱾ ᱱᱤᱭᱩᱡᱽ ᱨᱮ ᱯᱩᱭᱞᱩ ᱦᱤᱞᱳᱜ ᱨᱮ ᱱᱤᱭᱩᱡᱽ ᱫᱚ ᱵᱟᱯᱮ ᱧᱮᱞ ᱠᱟᱜᱼᱟ? ᱱᱤᱭᱩᱡᱽ ᱧᱮᱞ ᱛᱮᱜᱮ ᱯᱮ ᱴᱷᱤᱠᱟᱹᱭᱟ ᱪᱷᱤᱱ ᱪᱷᱚᱛᱚᱨ ᱪᱟᱵᱟ ᱟᱠᱟᱱᱟ᱾ ᱛᱚᱵᱮ ᱟᱯᱮ ᱚᱱᱟ ᱨᱮᱱᱟᱜ ᱥᱚᱢᱟᱫᱷᱟᱱ ᱵᱟᱠᱷᱨᱟ ᱯᱮ ᱥᱮᱴᱮᱨᱚᱜᱼᱟ ᱥᱮ ᱟᱯᱮ ᱫᱚ ᱵᱟᱝᱟ, ᱡᱟᱛᱨᱟ ᱧᱮᱞ 3-4 ᱫᱤᱱ ᱯᱚᱨᱮ ᱯᱮ ᱦᱤᱡᱩᱜᱼᱟ? ᱛᱮᱦᱮᱧ ᱛᱤᱱᱟᱹᱜ ᱫᱤᱱ ᱦᱩᱭᱱᱟ? ᱨᱤᱯᱳᱨᱴ ᱤᱫᱤ ᱜᱮ ᱪᱟᱹᱞᱩ ᱟᱠᱟᱱᱟ, ᱪᱮᱫ ᱪᱤᱠᱟᱹ ᱟᱠᱟᱱᱟ? ᱟᱫᱚ ᱨᱟᱹᱜᱤ ᱛᱮᱫᱚ ᱩᱱᱠᱩ ᱦᱚᱲ ᱫᱚ ᱟᱫᱚ ᱜᱟᱹᱰᱤ ᱠᱚᱫᱚ ᱵᱟᱠᱚ ᱟᱛᱟᱨᱟᱜ ᱛᱟᱯᱮᱭᱟ? ᱵᱟᱠᱚ ᱫᱟᱞ ᱪᱚᱠᱲᱮᱭᱟ? ᱱᱚᱰᱮᱢ ᱪᱟᱞᱟᱜᱼᱟ, ᱱᱚᱰᱮ ᱡᱟᱛᱨᱟ ᱫᱮᱠᱷᱟᱣ ᱞᱮᱠᱟ ᱦᱟᱸᱰᱮ ᱠᱤᱪᱷᱩᱢ ᱠᱩᱞᱤ ᱵᱟᱲᱟᱭᱮᱫ ᱠᱚᱣᱟ, ᱟᱨ ᱢᱚᱬᱮ ᱜᱚᱴᱟᱝ ᱚᱲᱟᱜ ᱫᱚᱢ ᱵᱟᱹᱜᱤᱭᱟᱜ ᱠᱟᱱᱟ, ᱟᱨ ᱯᱮᱭᱟ ᱜᱟᱱ ᱴᱚᱞᱟ ᱫᱚᱢ ᱵᱟᱹᱜᱤᱭᱟᱜ ᱠᱟᱱᱟ, ᱚᱱᱠᱟ ᱠᱤ ᱜᱟᱱᱚᱜᱼᱟ? ᱦᱮᱸ? ᱚᱸᱰᱮᱱ ᱠᱚ ᱫᱚ ᱵᱟᱹᱱᱩᱜ ᱠᱚᱣᱟ, ᱟᱵᱮ ᱢᱟᱱᱮ ᱯᱟᱨᱟ ᱨᱩᱴ ᱞᱮᱵᱮᱞ ᱠᱷᱚᱱ ᱱᱮᱛᱟ ᱢᱚᱱᱛᱨᱤ ᱢᱮᱱᱟᱜ ᱠᱚᱣᱟ, ᱢᱟᱱᱮ ᱨᱩᱴ ᱞᱮᱵᱮᱞ ᱠᱷᱚᱱ ᱨᱟᱡᱽᱱᱳᱭᱛᱤᱠ ᱫᱚᱞ ᱨᱮᱱ ᱱᱮᱛᱟ ᱢᱮᱱᱟᱜ ᱠᱟᱜ ᱠᱚᱣᱟ᱾ ᱩᱱᱠᱩ ᱜᱮᱛᱚ ᱨᱤᱯᱳᱨᱴ ᱢᱟᱠᱚ ᱵᱷᱮᱡᱟᱭᱟ, ᱱᱤᱱᱟᱹᱜ ᱦᱚᱲ ᱱᱚᱣᱟ ᱮᱨᱤᱭᱟ ᱠᱷᱚᱱ, ᱱᱚᱣᱟ ᱟᱹᱛᱩ ᱠᱷᱚᱱ, ᱱᱚᱣᱟ ᱯᱚᱧᱪᱟᱭᱮᱛ ᱠᱷᱚᱱ ᱱᱤᱱᱟᱹᱜ ᱠᱚ ᱠᱷᱚᱛᱤᱜᱨᱚᱥᱛᱚ ᱟᱠᱟᱱᱟ᱾ ᱞᱚᱜᱚᱱ ᱞᱚᱜᱚᱱ ᱚᱱᱟ ᱪᱤᱠᱟᱹᱛᱮ ᱥᱚᱢᱟᱫᱷᱟᱱ, ᱚᱱᱟ ᱵᱟᱠᱷᱨᱟ, ᱩᱱᱠᱩ ᱵᱟᱠᱷᱨᱟ ᱵᱮᱵᱚᱥᱛᱷᱟ ᱵᱟᱝ ᱠᱟᱛᱮ ᱟᱯᱮ ᱫᱚ ᱫᱤᱱ ᱦᱤᱞᱳᱜ ᱥᱚᱨᱵᱷᱮ ᱨᱮᱜᱮ ᱪᱟᱹᱞᱩ ᱟᱠᱟᱱᱟ᱾ ᱢᱟ ᱥᱚᱨᱵᱷᱮ ᱯᱮ, ᱦᱚᱲ ᱫᱚᱠᱚ ᱡᱟᱦᱟᱸᱭᱮᱱ ᱜᱮ, ᱥᱚᱨᱵᱷᱮ ᱨᱮᱜᱮ ᱛᱟᱦᱮᱸ ᱠᱚᱜ ᱯᱮ᱾ ᱜᱟᱯᱟ ᱟᱨ ᱢᱤᱫ ᱦᱚᱲ ᱡᱟᱦᱟᱸᱭ, ᱜᱟᱯᱟ ᱫᱚ ᱟᱵᱚ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱵᱷᱮᱡᱟᱭ ᱯᱮ, ᱜᱟᱯᱟ ᱫᱚ ᱦᱤᱡᱩᱜ ᱟᱭ, ᱩᱱᱤ ᱯᱟᱹᱨᱤ ᱧᱮᱞ ᱤᱫᱤᱭᱟᱭ᱾ ᱟᱪᱪᱷᱟ, ᱟᱪᱪᱷᱟ, ᱱᱚᱜᱼᱚᱭ ᱱᱚᱝᱠᱟ ᱟᱠᱟᱱᱟ, ᱴᱷᱤᱠ ᱜᱮᱭᱟ, ᱵᱮᱵᱚᱥᱛᱷᱟ ᱦᱩᱭᱩᱜᱼᱟ᱾ ᱟᱨ ᱚᱸᱰᱮᱱ ᱠᱚ ᱦᱚᱲ ᱫᱚ ᱚᱲᱟᱜ ᱫᱩᱣᱟᱹᱨ ᱵᱟᱝᱛᱮ ᱩᱱᱠᱩ ᱫᱚ ᱦᱟᱨᱠᱮᱛ ᱨᱮᱠᱚ ᱛᱟᱦᱮᱸ ᱦᱚᱪᱚᱱ᱾ ᱟᱯᱮ ᱫᱚ ᱫᱤᱱ ᱜᱮ ᱨᱤᱯᱳᱨᱴ ᱦᱟᱛᱟᱣ ᱨᱮᱜᱮ ᱛᱟᱦᱮᱸ ᱠᱚᱜ ᱯᱮ᱾ ᱞᱟᱡᱟᱣ ᱵᱩᱡᱷᱟᱹᱣ ᱠᱟᱛᱷᱟ, ᱞᱟᱡᱟᱣ, ᱞᱟᱡᱟᱣ ᱦᱚᱸ ᱵᱟᱯᱮ ᱵᱩᱡᱷᱟᱹᱣᱮᱫᱼᱟ᱾ ᱟᱹᱰᱤ ᱫᱩᱠ ᱨᱮᱱᱟᱜ ᱠᱟᱛᱷᱟ᱾ ᱞᱟᱡᱟᱣ ᱵᱩᱡᱷᱟᱹᱣ ᱯᱮ᱾ ᱥᱴᱮᱯ ᱪᱮᱫ ᱯᱮ ᱦᱟᱛᱟᱣᱮᱫᱼᱟ? ᱥᱴᱮᱯ ᱪᱮᱫ ᱯᱮ? ᱱᱚᱜᱼᱚᱭ 3-4 ᱫᱤᱱ ᱦᱩᱭᱱᱟ, ᱪᱮᱫ ᱥᱴᱮᱯ ᱯᱮ ᱦᱟᱛᱟᱣᱟ? ᱦᱚᱲ ᱢᱟ ᱫᱤᱱ ᱜᱮ, ᱫᱤᱱ ᱜᱮ ᱚᱸᱰᱮ ᱵᱷᱤᱲ ᱨᱮᱜᱮ ᱢᱮᱱᱟᱜ ᱠᱚᱣᱟ, ᱡᱟᱦᱟᱸᱭ ᱜᱮᱠᱚ ᱪᱟᱞᱟᱜ ᱠᱟᱱᱟ, ᱢᱟᱱᱮ ᱦᱚᱨᱛᱟᱲᱮᱜᱼᱟ ᱠᱚ, ᱨᱟᱹᱜᱤᱜ ᱠᱟᱱᱟ ᱠᱚ᱾ ᱪᱮᱫ ᱦᱚᱸ ᱱᱤᱛᱚᱜ ᱫᱷᱟᱹᱵᱤᱡ ᱯᱮ ᱡᱚᱢᱟᱜ ᱯᱳᱭᱞᱳ ᱦᱤᱞᱳᱜ ᱠᱤᱪᱷᱤ ᱯᱮ ᱮᱢᱮᱫ, ᱚᱲᱟᱜ ᱫᱩᱣᱟᱹᱨ ᱵᱮᱵᱚᱥᱛᱟ ᱵᱟᱠᱷᱨᱟ ᱪᱮᱫ ᱪᱤᱠᱟᱹᱭ ᱯᱮ? ᱪᱮᱫ ᱢᱤᱫᱴᱮᱱ ᱩᱱᱠᱩ ᱠᱚ ᱛᱟᱦᱮᱱᱟ ᱥᱮ ᱵᱟᱝᱟ, ᱥᱮ ᱛᱤᱱᱟᱹᱜ ᱫᱤᱱ ᱤᱱᱠᱟᱹ ᱨᱮᱜᱮ ᱠᱚ ᱛᱟᱦᱮᱸ ᱠᱚᱜᱼᱟ? ᱚᱱᱟ ᱮᱨᱤᱭᱟ ᱠᱚᱨᱮ ᱢᱟ, ᱢᱟᱱᱮ ᱤᱭᱟᱹ ᱠᱚᱢᱟ ᱵᱟᱯᱮ ᱵᱮᱱᱟᱣ ᱠᱟᱜᱼᱟ ᱡᱮ ᱡᱟᱦᱟᱱᱟᱜ ᱮᱴᱠᱮᱴᱚᱬᱮ ᱦᱩᱭᱩᱜ ᱠᱷᱟᱱ, ᱱᱚᱜᱼᱚ ᱱᱟ ᱟᱵᱚ ᱡᱚ ᱫᱚᱨᱭᱟ ᱫᱤᱥᱚᱢ, ᱡᱟᱦᱟᱸ ᱵᱤᱞᱟᱹᱛ ᱫᱤᱥᱚᱢ ᱵᱚᱱ ᱞᱟᱹᱭᱟ, ᱱᱚᱛᱮ ᱫᱚ ᱤᱧ ᱢᱮᱫ ᱛᱤᱧ ᱧᱮᱞ ᱠᱟᱜᱼᱟ, ᱴᱚᱞᱟ ᱴᱚᱞᱟ ᱨᱮ ᱚᱱᱮ ᱡᱚ ᱫᱟᱜ ᱦᱚᱭ ᱵᱟᱹᱨᱰᱩ ᱠᱚᱭ ᱦᱤᱡᱩᱜᱼᱟᱭ, ᱦᱚᱲ ᱚᱠᱟ ᱨᱮᱠᱚ ᱩᱢᱩᱞᱚᱜᱼᱟ, ᱚᱱᱟ ᱵᱟᱠᱷᱨᱟ ᱵᱟᱨ ᱛᱟᱞᱟ ᱵᱤᱞᱰᱤᱝ, ᱯᱮ ᱛᱟᱞᱟ ᱵᱤᱞᱰᱤᱝ, ᱚᱱᱮ ᱚᱱᱠᱟᱱᱟᱜ ᱵᱤᱞᱰᱤᱝ ᱠᱚᱠᱚ ᱡᱩᱛ ᱠᱟᱜᱼᱟ, ᱛᱮᱭᱟᱨ ᱠᱟᱛᱮᱫ, ᱟᱥᱨᱚᱭᱥᱛᱷᱚᱞᱤ ᱡᱟᱦᱟᱸᱭ ᱫᱤᱠᱩ ᱛᱮᱠᱚ ᱢᱮᱛᱟᱜ ᱠᱟᱱᱟ, ᱚᱸᱰᱮ ᱪᱟᱞᱟᱣ ᱠᱟᱛᱮᱫ ᱠᱚ ᱩᱢᱩᱞᱚᱜ ᱠᱟᱱᱟ ᱦᱚᱲ ᱮᱴᱠᱮᱴᱚᱬᱮ ᱡᱚᱠᱷᱟ᱾ ᱟᱨ ᱱᱟᱛᱮ ᱯᱟᱥᱴᱟ, ᱵᱩᱨᱩ ᱫᱤᱥᱚᱢ ᱯᱟᱥᱴᱟ, ᱤᱧ ᱢᱟ ᱚᱱᱛᱮ ᱨᱮ ᱵᱟᱹᱧ ᱧᱮᱞ ᱠᱟᱜᱼᱟ ᱚᱱᱠᱟᱱᱟᱜ ᱡᱮ ᱛᱟᱦᱮᱸ ᱠᱚᱜ ᱜᱮ ᱪᱚᱝ ᱦᱟᱸᱜ, ᱦᱩᱭ ᱫᱟᱲᱮᱭᱟᱜᱼᱟ ᱤᱧᱟᱹᱜ ᱢᱮᱫ ᱵᱟᱝ ᱰᱷᱟᱝ ᱠᱚᱜᱼᱟ᱾ ᱚᱱᱠᱟ ᱟᱥᱨᱚᱭᱥᱛᱷᱚᱞᱤ, ᱵᱟᱨ ᱛᱟᱞᱟ ᱵᱤᱞᱰᱤᱝ, ᱚᱱᱠᱟᱱᱟᱜ ᱚᱲᱟᱜ ᱠᱚ ᱦᱮᱱᱟᱜ ᱠᱷᱟᱱ ᱫᱚ ᱠᱚᱢᱮᱱᱴ ᱟᱹᱧ ᱯᱮ, ᱦᱳᱭ ᱟᱞᱮ ᱟᱹᱛᱩ ᱨᱮ ᱢᱮᱱᱟᱜᱼᱟ᱾ ᱵᱩᱨᱩ ᱫᱤᱥᱚᱢ ᱯᱮᱲᱟ ᱦᱚᱲ ᱠᱚ ᱚᱠᱚᱭ ᱠᱚᱯᱮ ᱧᱮᱞᱮᱫ ᱠᱷᱟᱱ ᱫᱚ᱾ ᱟᱨ ᱡᱩᱫᱤ ᱵᱟᱹᱱᱩᱜᱼᱟ, ᱪᱮᱫᱟᱜ ᱵᱟᱹᱱᱩᱜᱼᱟ? ᱡᱩᱫᱤ ᱵᱟᱹᱱᱩᱜᱼᱟ, ᱪᱮᱫᱟᱜ ᱵᱟᱹᱱᱩᱜᱼᱟ? ᱱᱮᱛᱟ ᱢᱚᱱᱛᱨᱤ, ᱪᱮᱫᱟᱜ ᱚᱱᱛᱮ ᱨᱮᱫᱚ ᱟᱥᱨᱚᱭᱥᱛᱷᱚᱞᱤ ᱠᱚᱫᱚ ᱵᱟᱯᱮ ᱵᱮᱱᱟᱣ ᱞᱮᱜᱼᱟ? ᱦᱚᱭ ᱫᱚ ᱚᱸᱰᱮ ᱫᱚ ᱵᱟᱝ ᱥᱮᱴᱮᱨᱚᱜᱼᱟ ᱥᱮ ᱪᱮᱫ? ᱱᱚᱜᱼᱚ ᱱᱚᱝᱠᱟ ᱠᱟᱛᱷᱟ᱾ ᱛᱟᱨᱯᱚᱨᱮ ᱟᱹᱰᱤ ᱫᱩᱠ ᱨᱮᱱᱟᱜ ᱠᱟᱛᱷᱟ ᱫᱚ ᱱᱚᱣᱟ, ᱦᱚᱭ ᱵᱟᱹᱨᱰᱩ ᱢᱤᱫᱴᱟᱝ ᱦᱤᱡᱩᱜ ᱠᱟᱱᱟ ᱠᱤ ᱪᱮᱫ ᱠᱚ ᱦᱩᱭᱩᱜᱼᱟ, ᱪᱮᱫ ᱭᱟ, ᱩᱱᱟᱹᱜ ᱰᱮᱵᱷᱞᱚᱯ ᱠᱮᱫ ᱫᱚᱭ ᱥᱟᱭᱮᱱᱥ ᱢᱟ, ᱵᱟᱯᱮ ᱴᱷᱤᱠᱟᱹᱭᱮᱫᱼᱟ ᱟᱨᱮᱞ ᱧᱩᱨᱩᱜᱼᱟ ᱥᱮ ᱵᱟᱝ ᱧᱩᱨᱩᱜᱼᱟ, ᱪᱮᱫ ᱪᱤᱠᱟᱹᱜᱼᱟ, ᱛᱤᱥᱚᱜ ᱦᱚᱭ ᱵᱟᱹᱨᱰᱩ, ᱠᱟᱹᱴᱤᱡ ᱥᱚᱛᱚᱨᱠᱚ ᱵᱚᱱ ᱛᱟᱦᱮᱱᱟ, ᱪᱤᱠᱟᱹ ᱚᱱᱟ ᱠᱚ ᱩᱠᱩᱨ ᱪᱮᱫ ᱦᱚᱸ ᱛᱚ ᱥᱚᱛᱚᱨᱠᱚ ᱜᱷᱚᱱᱴᱤ ᱵᱟᱹᱱᱩᱜ ᱠᱟᱜᱼᱟ, ᱪᱮᱫ ᱦᱚᱸ ᱛᱚ ᱟᱞᱮ ᱦᱚᱸ ᱵᱟᱞᱮ ᱴᱷᱤᱠᱟᱹ ᱠᱟᱣᱱᱟ᱾ ᱪᱮᱫ ᱵᱟᱯᱮ ᱴᱷᱤᱠᱟᱹ ᱫᱟᱲᱮᱭᱟᱜ ᱠᱟᱱᱟ ᱥᱮ ᱪᱮᱫ? ᱥᱮ ᱫᱩᱫᱽᱲᱩᱢᱮᱫ ᱛᱟᱦᱮᱸᱫ ᱟᱠᱚ ᱩᱱᱠᱩ ᱚᱱᱟ ᱰᱤᱯᱟᱨᱴᱢᱮᱱᱴ ᱨᱮᱱ ᱦᱚᱲ ᱫᱚ, ᱦᱚᱭ ᱵᱟᱹᱨᱰᱩ ᱦᱤᱡᱩᱜ ᱠᱟᱱᱟ ᱥᱮ ᱵᱟᱝᱟ, ᱯᱟᱱᱤ ᱯᱟᱠ ᱵᱤᱵᱷᱟᱜᱽ ᱡᱟᱦᱟᱸᱭ ᱢᱮᱱᱟᱜ ᱠᱚᱣᱟ᱾ ᱢᱟᱱᱮ ᱱᱚᱜᱼᱚ ᱱᱚᱣᱟ ᱠᱚ ᱥᱤᱪᱩᱭᱮᱥᱚᱱ ᱧᱮᱞᱛᱮ ᱟᱹᱰᱤ ᱫᱩᱠ ᱵᱩᱡᱷᱟᱹᱜ ᱠᱟᱱᱟ᱾ ᱫᱤᱱ ᱜᱮ ᱥᱚᱨᱵᱷᱮ ᱨᱮᱜᱮ ᱢᱮᱱᱟᱜ ᱠᱚᱣᱟ, ᱨᱤᱯᱳᱨᱴ ᱦᱟᱛᱟᱣ ᱨᱮᱜᱮ ᱢᱮᱱᱟᱜ ᱠᱚᱣᱟ᱾ ᱛᱤᱥ ᱛᱟᱨ ᱦᱚᱸ ᱨᱤᱯᱳᱨᱴ ᱠᱚ ᱦᱟᱛᱟᱣ ᱦᱩᱭᱩᱜᱼᱟ, ᱛᱟᱨᱯᱚᱨᱮ ᱛᱤᱥ ᱛᱟᱨ ᱠᱚ, ᱛᱮᱦᱮᱧᱟᱜ ᱢᱤᱫᱴᱟᱝ ᱤᱧ ᱧᱮᱞᱮᱫ ᱛᱟᱦᱮᱸᱜᱼᱟ, ᱢᱚᱱᱛᱨᱤ ᱞᱟᱹᱭᱮᱫᱼᱟᱭ, ᱟᱹᱭᱩᱵ ᱥᱩᱫᱷᱟᱹ ᱯᱩᱭᱥᱟᱹ ᱠᱚ ᱧᱟᱢᱟ, ᱟᱹᱭᱩᱵ ᱥᱩᱫᱷᱟᱹ ᱯᱩᱭᱥᱟᱹ ᱠᱚ ᱧᱟᱢᱟ᱾ ᱡᱟᱦᱟᱸᱭ ᱠᱚᱣᱟᱜ ᱟᱠᱟᱣᱩᱱᱴ ᱢᱮᱱᱟᱜᱼᱟ, ᱟᱠᱟᱣᱩᱱᱴ ᱨᱮᱯᱮ ᱧᱟᱢᱟ, ᱟᱨ ᱡᱟᱦᱟᱸᱭ ᱠᱚᱣᱟᱜ ᱟᱠᱟᱣᱩᱱᱴ ᱵᱟᱹᱱᱩᱜ ᱠᱷᱟᱱ ᱫᱚ ᱦᱟᱸᱜ ᱰᱟᱭᱨᱮᱠᱴ ᱯᱮ ᱧᱟᱢᱟ ᱟᱹᱭᱩᱵ ᱥᱩᱫᱷᱟᱹ᱾ ᱢᱟᱱᱮ ᱟᱹᱭᱩᱵ ᱥᱩᱫᱷᱟᱹ ᱦᱟᱸᱜ ᱠᱚ ᱧᱟᱢᱟ᱾ ᱛᱟᱨᱯᱚᱨᱮ ᱦᱟᱸᱜ ᱜᱟᱯᱟ ᱠᱚᱥᱮᱫ ᱦᱟᱸᱜ ᱚᱲᱟᱜ ᱫᱩᱣᱟᱹᱨ ᱠᱚ ᱵᱮᱱᱟᱣᱟ ᱥᱮ ᱠᱚ ᱪᱤᱠᱟᱹᱭᱟ, ᱵᱟᱹᱧ ᱞᱟᱹᱭ ᱫᱟᱲᱮᱭᱟᱜᱼᱟ᱾ ᱥᱮ ᱪᱮᱫ ᱠᱚ ᱛᱟᱨ ᱦᱟᱸᱜ ᱵᱟᱝ ᱜᱟᱱᱚᱜ ᱛᱮ ᱟᱨᱦᱚᱸ ᱜᱟᱯᱟ ᱯᱟᱞᱮ ᱫᱩᱥᱨᱟᱹ ᱦᱟᱸᱜ ᱧᱮᱧᱮᱞ ᱠᱚ ᱦᱤᱡᱩᱜᱼᱟ᱾ ᱛᱟᱨᱯᱚᱨᱮ ᱜᱟᱯᱟ ᱠᱚ ᱞᱟᱹᱭᱟ ᱢᱮᱭᱟᱝ ᱥᱩᱫᱽᱫᱷᱟᱹ ᱯᱮ ᱧᱟᱢᱟ᱾ ᱪᱮᱫ ᱛᱟᱨ ᱦᱟᱸᱜ ᱪᱟᱹᱞᱩ ᱟᱠᱟᱱᱟ, ᱱᱚᱜᱼᱚᱭ ᱱᱚᱣᱟ ᱠᱷᱟᱹᱛᱤᱨ ᱤᱧᱟᱹᱜ ᱠᱟᱛᱷᱟ ᱫᱚᱠᱚ ᱮᱫᱽᱨᱚᱜᱼᱟ᱾ ᱱᱚᱜᱼᱚᱭ ᱱᱚᱝᱠᱟᱧ ᱨᱚᱲ ᱠᱷᱟᱹᱛᱤᱨ᱾ ᱚᱠᱚᱭ ᱠᱚ ᱛᱟᱨ ᱦᱟᱸᱜ ᱠᱚ ᱠᱩᱥᱤᱭᱟᱜᱼᱟ, ᱚᱠᱚᱭ ᱠᱚ ᱛᱟᱨ ᱫᱚᱢᱮ ᱠᱚ ᱟᱹᱲᱤᱥᱚᱜᱼᱟ᱾ ᱟᱹᱲᱤᱥ ᱠᱟᱛᱮᱫ ᱫᱚ ᱪᱮᱫ ᱦᱩᱭᱩᱜᱼᱟ ᱵᱚᱭᱦᱟ? ᱨᱟᱹᱜᱤ ᱠᱟᱛᱮᱫ ᱦᱚᱸ ᱪᱮᱫ ᱦᱩᱭᱩᱜᱼᱟ? ᱠᱟᱹᱢᱤ ᱢᱟ ᱚᱱᱠᱟ ᱜᱮ ᱧᱮᱞᱚᱜ ᱠᱟᱱ ᱫᱚ, ᱱᱚᱰᱮ ᱢᱟ ᱦᱚᱲ ᱢᱟ ᱦᱟᱨᱠᱮᱛ ᱨᱮ, ᱮᱴᱠᱮᱴᱚᱬᱮ ᱨᱮ, ᱟᱨ ᱦᱟᱱᱛᱮ ᱫᱚ ᱟᱯᱮ ᱫᱚ ᱠᱷᱩᱵ ᱟᱨᱟᱢ ᱨᱮ᱾ ᱢᱟᱱᱮ ᱦᱚᱲ ᱫᱚ, ᱢᱟᱱᱮ ᱨᱮᱸᱜᱮᱡ ᱦᱚᱲ ᱫᱚ ᱛᱟᱹᱦᱩ ᱦᱟᱨᱠᱮᱛ ᱨᱮ, ᱱᱮᱛᱟ ᱢᱚᱱᱛᱨᱤ ᱫᱚ ᱯᱟᱠᱟ ᱫᱚᱞᱟᱱ ᱨᱮ, ᱜᱟᱹᱰᱤ ᱪᱮᱛᱟᱱ ᱨᱮ, ᱠᱷᱩᱵ, ᱢᱟᱱᱮ ᱠᱷᱩᱵ, ᱪᱮᱫ ᱤᱧ ᱞᱟᱹᱭᱟ, ᱠᱷᱩᱵ ᱟᱨᱟᱢ ᱨᱮ᱾ ᱟᱪᱪᱷᱟ, ᱱᱚᱣᱟ ᱠᱟᱛᱷᱟ ᱜᱮᱵᱚᱱ ᱨᱚᱲᱟ, ᱱᱚᱣᱟ ᱠᱟᱛᱷᱟ ᱜᱮᱵᱚᱱ ᱨᱚᱲᱟ᱾ ᱫᱤᱠᱩ ᱴᱚᱞᱟ ᱨᱮ ᱚᱱᱠᱟ ᱜᱮ, ᱢᱟᱱᱮ ᱫᱤᱠᱩ ᱴᱚᱞᱟ ᱨᱮ ᱦᱚᱭ ᱵᱟᱹᱨᱰᱩ ᱦᱮᱡ ᱮᱱᱟ, ᱚᱲᱟᱜ ᱚᱴᱟᱝ ᱮᱱᱟ, ᱵᱟᱠᱷᱟᱡ ᱫᱚ ᱚᱱᱠᱟ ᱜᱮ ᱠᱷᱚᱛᱤᱭᱮᱱᱟ᱾ ᱱᱚᱝᱠᱟ ᱯᱮ ᱞᱮᱴ ᱠᱮᱜᱼᱟ, 3-4 ᱫᱤᱱ ᱯᱚᱨᱮ ᱧᱮᱧᱮᱞ ᱯᱮ ᱪᱟᱞᱟᱣ ᱠᱚᱜᱼᱟ ᱚᱸᱰᱮ᱾ ᱱᱚᱝᱠᱟ ᱱᱚᱣᱟ ᱥᱟᱱᱛᱟᱲ ᱴᱚᱞᱟ ᱠᱷᱟᱹᱛᱤᱨ, ᱥᱟᱱᱛᱟᱲ ᱮᱨᱤᱭᱟ ᱠᱷᱟᱹᱛᱤᱨ ᱟᱹᱫᱤᱵᱟᱹᱥᱤ ᱦᱚᱲ ᱵᱟᱠᱚ ᱵᱟᱰᱟᱭᱟ, ᱵᱚᱠᱟ ᱚᱸᱰᱨᱚᱡ᱾ 3-4 ᱫᱤᱱ ᱯᱚᱨᱮ ᱠᱚ ᱦᱤᱡᱩᱜ ᱠᱟᱱᱟ ᱧᱮᱧᱮᱞ, ᱡᱟᱛᱨᱟ ᱧᱮᱞ ᱪᱟᱹᱞᱩ ᱟᱠᱟᱱᱟ ᱛᱚ᱾ ᱡᱷᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ᱾ ᱫᱤᱠᱩ ᱴᱚᱞᱟ ᱨᱮ ᱢᱟᱥᱮ ᱠᱟᱹᱴᱤᱡ ᱞᱮᱴ ᱢᱮ, ᱞᱮᱴ ᱛᱮᱫ ᱞᱮᱴ ᱢᱮ, ᱛᱮᱦᱮᱧ ᱚᱥᱩᱵᱤᱫᱷᱟ ᱦᱩᱭᱱᱟ, ᱜᱟᱯᱟ ᱟᱞᱚᱢ ᱥᱮᱴᱮᱨᱚᱜᱼᱟ, 5 ᱫᱤᱱ ᱯᱚᱨᱮ ᱦᱤᱡᱩᱜ ᱢᱮ, ᱪᱮᱫ ᱠᱚ ᱪᱤᱠᱟᱹ ᱢᱮᱭᱟ? ᱫᱤᱠᱩ ᱴᱷᱮᱡ ᱫᱚ ᱡᱷᱚᱛᱚ ᱨᱚᱠᱚᱢ ᱥᱩᱵᱤᱫᱷᱟ, ᱡᱷᱚᱛᱚ ᱨᱚᱠᱚᱢ ᱥᱩᱵᱤᱫᱷᱟ᱾ ᱥᱟᱱᱛᱟᱲ ᱴᱷᱮᱡ ᱫᱚ ᱵᱟᱝ᱾ ᱚᱱᱮ ᱯᱟᱨᱟ ᱤᱧ ᱢᱟᱲᱟᱝ ᱟᱹᱰᱤᱜᱟᱱ ᱵᱷᱤᱰᱤᱭᱳ ᱠᱚᱨᱮ ᱦᱚᱸᱧ ᱞᱟᱹᱭ ᱵᱟᱲᱟᱭ ᱜᱮᱭᱟ, ᱢᱟᱱᱮ ᱫᱤᱠᱩ ᱴᱚᱞᱟ, ᱤᱧ ᱡᱟᱦᱟᱸ ᱛᱤᱱᱟᱹᱜ ᱴᱚᱞᱟᱧ ᱪᱟᱞᱟᱣ ᱠᱟᱱᱟ, ᱫᱤᱠᱩ ᱴᱚᱞᱟ ᱮᱠ ᱨᱮᱢᱟ ᱠᱷᱩᱵ ᱚᱥᱟᱨ ᱚᱥᱟᱨ ᱠᱚᱝᱠᱨᱤᱴ ᱦᱚᱨ, ᱟᱹᱛᱩ ᱵᱷᱤᱛᱤᱨ ᱠᱚᱦᱚᱸ ᱵᱚᱞᱚ ᱪᱟᱞᱟᱣ ᱟᱠᱟᱱᱟ, ᱤᱡ ᱡᱚᱝ ᱫᱷᱟᱹᱵᱤᱡ, ᱢᱟᱱᱮ ᱡᱟᱦᱟᱸ ᱠᱚᱨᱮ ᱤᱡ ᱡᱚᱝ ᱠᱚ ᱪᱟᱞᱟᱜᱼᱟ ᱚᱱᱛᱮ ᱫᱷᱟᱹᱵᱤᱡ ᱦᱚᱸ ᱵᱚᱞᱚ ᱪᱟᱞᱟᱣ ᱟᱠᱟᱱᱟ ᱠᱚᱝᱠᱨᱤᱴ ᱦᱚᱨ᱾ ᱟᱨ ᱟᱞᱮ ᱟᱹᱛᱩ ᱨᱮᱫᱚ ᱜᱚᱴᱟ ᱜᱮ ᱦᱟᱥᱟ ᱥᱚᱲᱚᱠ, ᱦᱟᱥᱟ ᱥᱚᱲᱚᱠ ᱜᱮ ᱛᱮᱦᱮᱧ ᱫᱷᱟᱹᱵᱤᱡ ᱵᱟᱭ ᱠᱚᱝᱠᱨᱤᱴ ᱫᱟᱲᱮᱭᱟᱜ ᱠᱟᱱᱟ᱾ ᱡᱩᱫᱤ ᱠᱚᱝᱠᱨᱤᱴ ᱟᱠᱟᱱᱟ ᱡᱟᱦᱟᱸ ᱠᱚᱨᱮ, ᱡᱟᱦᱟᱸ ᱞᱮᱠᱟ ᱵᱟᱠᱚ ᱞᱟᱹᱭᱟ ᱢᱤᱫ ᱵᱤᱛᱟᱹ ᱵᱟᱨ ᱵᱤᱛᱟᱹ, ᱚᱱᱮ ᱚᱱᱠᱟ, ᱚᱱᱟ ᱦᱚᱸ ᱱᱟᱱᱦᱟ ᱱᱟᱱᱦᱟ᱾ ᱢᱟᱱᱮ ᱱᱚᱜᱼᱚᱭ ᱱᱚᱝᱠᱟ ᱯᱚᱨᱤᱥᱛᱷᱤᱛᱤ ᱨᱮ ᱟᱹᱛᱩ ᱫᱤᱥᱚᱢ ᱨᱮᱱᱟᱜ ᱥᱤᱪᱩᱭᱮᱥᱚᱱ, ᱢᱟᱱᱮ ᱟᱹᱰᱤ ᱞᱟᱹᱭ ᱨᱮᱱᱟᱜ ᱢᱟ ᱟᱹᱰᱤ ᱜᱟᱱ ᱦᱮᱱᱟᱜᱼᱟ᱾ ᱫᱩᱠ ᱵᱩᱡᱷᱟᱹᱜ ᱠᱟᱱᱟ, ᱪᱮᱫᱟᱜ ᱡᱮ ᱵᱟᱠᱚ ᱠᱟᱹᱢᱤᱭᱟ, ᱚᱱᱟ ᱟᱹᱰᱤ ᱫᱩᱠᱤᱧ ᱵᱩᱡᱷᱟᱹᱣᱟ᱾ ᱪᱮᱫᱟᱜ ᱦᱟᱸᱜ ᱵᱟᱠᱚ ᱠᱟᱹᱢᱤᱭᱟ? ᱤᱧ ᱫᱚ ᱱᱚᱰᱮ ᱫᱚ ᱵᱟᱹᱧ ᱞᱟᱹᱭᱮᱜᱼᱟ ᱦᱟᱹᱱᱤ ᱫᱚᱭ ᱵᱮᱥᱟᱭ, ᱱᱟᱹᱭ ᱫᱚᱭ ᱵᱮᱥᱟᱭ, ᱱᱟᱹᱭ ᱡᱚᱠᱷᱟᱜ ᱫᱚ ᱦᱟᱱᱠᱟᱭᱮᱱᱟ, ᱦᱟᱹᱱᱤ ᱡᱚᱠᱷᱟᱜ ᱫᱚ ᱦᱟᱱᱠᱟᱭᱮᱱᱟ, ᱚᱱᱟ ᱫᱚ ᱵᱟᱹᱧ ᱞᱟᱹᱭᱮᱜᱼᱟ᱾ ᱤᱧ ᱫᱚᱧ ᱞᱟᱹᱭᱮᱜᱼᱟ ᱱᱩᱠᱩ ᱮᱴᱠᱮᱴᱚᱬᱮ ᱨᱮᱠᱚ ᱯᱟᱲᱟᱣ ᱟᱠᱟᱱᱟ, ᱪᱮᱫᱟᱜ ᱱᱤᱛᱚᱜ ᱫᱷᱟᱹᱵᱤᱡ ᱥᱟᱦᱟᱡᱽᱡᱚ ᱪᱮᱫᱟᱜ ᱵᱟᱠᱚ ᱧᱟᱢ ᱠᱟᱜᱼᱟ? ᱱᱤᱛᱚᱜ ᱫᱷᱟᱹᱵᱤᱡ ᱟᱠᱚᱣᱟᱜ ᱢᱤᱫᱴᱟᱝ ᱠᱷᱚᱭ ᱠᱷᱚᱛᱤ ᱪᱮᱫ ᱦᱚᱸ ᱵᱟᱝ ᱪᱤᱠᱟᱹ ᱟᱠᱟᱱᱟ᱾ ᱩᱱᱠᱩ ᱫᱚ ᱛᱤᱱᱟᱹᱜ ᱫᱤᱱ ᱟᱨ ᱦᱟᱸᱜ ᱩᱱᱠᱩ ᱫᱚ ᱮᱴᱠᱮᱴᱚᱬᱮ ᱨᱮᱠᱚ ᱛᱟᱦᱮᱱᱟ? ᱚᱱᱟ ᱦᱚᱸ ᱞᱟᱹᱭ ᱟᱠᱚ ᱯᱮ, ᱟᱞᱮ ᱫᱚ ᱵᱟᱞᱮ ᱫᱟᱲᱮᱭᱟᱜᱼᱟ, ᱢᱟ ᱟᱯᱮ ᱛᱮ ᱡᱟᱦᱟᱸ ᱪᱤᱠᱟᱹᱭᱮᱫᱼᱟ ᱯᱮ ᱪᱤᱠᱟᱹᱭ ᱯᱮ, ᱜᱚᱡ ᱠᱷᱟᱱ ᱜᱚᱡᱚᱜ ᱯᱮ, ᱚᱱᱟ ᱦᱚᱸ ᱞᱟᱹᱭ ᱟᱠᱚ ᱯᱮ᱾ ᱚᱱᱛᱮ ᱛᱮᱦᱚᱸ ᱠᱚᱢ ᱥᱮ ᱠᱚᱢ ᱥᱤᱭᱳᱨᱤᱴᱤ ᱛᱚ ᱧᱟᱢᱚᱜᱼᱟ᱾ ᱟᱪᱪᱷᱟ, ᱥᱚᱨᱠᱟᱨ ᱫᱚ ᱵᱟᱭ ᱪᱤᱠᱟᱹ ᱫᱟᱲᱮᱭᱟᱜᱼᱟ, ᱟᱵᱚ ᱛᱮᱜᱮ ᱡᱟᱦᱟᱱᱟᱜ ᱵᱚᱱ ᱪᱤᱠᱟᱹᱭᱟ᱾ ᱟᱨ ᱪᱮᱫᱟᱜ ᱚᱱᱟ ᱠᱚᱭᱚᱜ ᱨᱮᱠᱚ ᱛᱟᱦᱮᱸ ᱠᱚᱜᱼᱟ? ᱟᱹᱰᱤ ᱫᱩᱠ ᱨᱮᱱᱟᱜ ᱠᱟᱛᱷᱟ, ᱟᱹᱰᱤ ᱫᱩᱠ ᱨᱮᱱᱟᱜ, ᱟᱹᱰᱤ ᱫᱩᱠ ᱨᱮᱱᱟᱜ ᱱᱚᱜᱼᱚᱭ ᱱᱚᱣᱟ ᱥᱤᱪᱩᱭᱮᱥᱚᱱ ᱠᱚ ᱧᱮᱞᱛᱮ᱾ ᱴᱷᱤᱠ ᱜᱮᱭᱟ ᱛᱚᱵᱮ ᱥᱟᱱᱟᱢ ᱠᱚ, ᱛᱚ ᱱᱚᱜᱼᱚᱭ ᱱᱚᱣᱟ ᱠᱟᱛᱷᱟ ᱜᱮ ᱟᱹᱰᱤ ᱫᱩᱠᱤᱧ ᱵᱩᱡᱷᱟᱹᱣ ᱠᱮᱫ ᱛᱮ ᱱᱚᱣᱟ ᱵᱷᱤᱰᱤᱭᱳ ᱢᱟᱫᱽᱫᱷᱚᱢ ᱛᱤᱧ ᱞᱟᱹᱭ ᱥᱚᱫᱚᱨ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾